ᱫᱩᱞᱟᱹᱲᱤᱭᱟᱹ ᱵᱚᱭᱦᱟ ᱠᱚ, ᱟᱸᱡᱚᱢ ᱯᱮ ᱫᱩᱞᱟᱹᱲᱤᱭᱟᱹ ᱢᱤᱥᱨᱟ ᱠᱚ, ᱚᱦᱟᱭ ᱦᱚ ᱦᱚ ᱟᱵᱚ᱾ ᱥᱤᱨᱤᱜᱤ ᱨᱚᱲ ᱢᱮᱱᱟᱜ, ᱞᱟᱸᱫᱟ ᱢᱮᱱᱟᱜ, ᱠᱩᱨᱟᱱ ᱦᱟᱫᱤᱥ ᱨᱮᱜᱮ ᱡᱚᱛᱚ ᱢᱮᱱᱟᱜ᱾ ᱟᱞᱞᱟᱭ ᱟᱵᱚᱭ ᱠᱩᱞᱤ ᱞᱮᱫ ᱵᱚᱱᱟ, "ᱟᱞᱟᱥᱛᱩ ᱵᱤ ᱨᱚᱵᱵᱤᱠᱩᱢ?" ᱠᱤ ᱤᱧ ᱟᱯᱮᱨᱮᱱ ᱟᱞᱞᱟᱧ ᱵᱟᱝ ᱠᱟᱱᱟ? ᱟᱫᱚ ᱟᱵᱚ ᱡᱚᱛᱚ ᱢᱟᱱᱣᱟ ᱵᱚᱱ ᱢᱮᱱ ᱞᱮᱫᱟ, "ᱠᱟᱞᱩ ᱵᱟᱞᱟ", ᱪᱤᱠᱟ ᱞᱟᱹᱜᱤᱫ ᱵᱟᱝ? ᱟᱢ ᱠᱟᱱ ᱜᱮᱭᱟᱢ ᱟᱞᱮᱨᱮᱱ ᱤᱥᱚᱨ᱾ ᱡᱚᱦᱟᱨ ᱜᱮ, ᱟᱨ ᱱᱚᱣᱟ ᱵᱷᱤᱰᱤᱭᱳ ᱨᱮ ᱢᱳᱥᱴ welcome ᱢᱮᱱᱟᱜ ᱠᱟᱫᱟ᱾ ᱛᱚᱵᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱜᱮᱭᱟ, ᱯᱮᱭᱟ ᱠᱞᱤᱯ ᱩᱫᱩᱜ ᱟᱫ ᱯᱮᱭᱟᱹᱧ᱾ ᱛᱚ ᱚᱱᱟᱨᱮ ᱪᱮᱫ ᱯᱮ ᱧᱮᱞ ᱠᱮᱫᱟ? ᱡᱟᱦᱟᱸ ᱫᱚ ᱢᱩᱥᱞᱟᱹᱣᱟᱜ ᱫᱷᱚᱨᱚᱢ ᱠᱚ ᱯᱨᱚᱪᱟᱨ ᱫᱟ ᱟᱨ ᱢᱤᱫᱴᱮᱡ ᱟᱵᱚ ᱥᱟᱱᱛᱟᱞ ᱦᱚᱯᱚᱱ ᱜᱮ ᱠᱤᱨᱛᱚᱱ ᱠᱚ ᱨᱩᱭᱫᱟ᱾ ᱛᱚ ᱥᱟᱱᱛᱟᱞ ᱥᱚᱢᱟᱡᱽ ᱨᱮᱫᱚ ᱱᱚᱝᱠᱟᱱᱟᱜ ᱫᱷᱚᱨᱚᱢ ᱯᱨᱚᱪᱟᱨ ᱮᱴᱟᱜ ᱦᱚᱲᱟᱜ ᱵᱟᱝ ᱥᱚᱵᱷᱟᱜ ᱠᱟᱱᱟ᱾ ᱛᱚ ᱵᱚᱭᱦᱟ ᱠᱚ, ᱞᱟᱦᱟ ᱥᱮᱫ ᱵᱚᱱ ᱧᱮᱞ ᱠᱟᱜ ᱜᱮ᱾ ᱵᱚᱭᱦᱟ ᱠᱚ, ᱟᱸᱡᱚᱢ ᱯᱮ ᱫᱩᱞᱟᱹᱲᱤᱭᱟᱹ ᱢᱤᱥᱨᱟ ᱠᱚ, ᱚᱦᱟᱭ ᱦᱚ ᱦᱚ ᱟᱵᱚᱱ ᱠᱟᱱ ᱫᱩᱞᱟᱹᱲᱤᱭᱟᱹ ᱟᱞᱞᱟ ᱛᱟᱞᱟ, ᱚᱦᱟᱭ ᱩᱱᱤᱭᱟᱜ ᱦᱩᱠᱩᱢ ᱠᱚ ᱵᱚᱱ ᱟᱸᱡᱚᱢ ᱞᱮᱠᱷᱟᱱ, ᱩᱱᱤᱭᱟᱜ ᱟᱹᱭᱩᱨᱤ ᱵᱚᱱ ᱛᱟᱲᱟᱢ ᱞᱮᱠᱷᱟᱱ, ᱜᱚᱥᱚ ᱢᱚᱥᱚ ᱢᱚᱱ ᱡᱤᱣᱤ ᱥᱟᱜᱮᱱ ᱨᱩᱣᱟᱭ, ᱚᱦᱟᱭ ᱜᱚᱥᱚ ᱢᱚᱥᱚ ᱢᱚᱱ ᱡᱤᱣᱤ ᱨᱮ ᱥᱟᱜᱮᱱ ᱨᱩᱣᱟᱹᱲᱟᱭ᱾ ᱥᱮᱨᱢᱟ ᱨᱟᱡᱽ ᱛᱤᱱᱟᱹᱜ ᱢᱚᱡᱟ ᱫᱤᱥᱚᱢ ᱠᱷᱚᱱ, ᱥᱚᱱᱟ ᱛᱮ ᱛᱚᱞ ᱟᱠᱟᱱ ᱨᱩᱯᱟᱛᱮ ᱥᱟᱡᱟᱣ ᱟᱠᱟᱱᱟ᱾ ᱦᱚ, ᱥᱚᱱᱟᱛᱮ ᱛᱚᱞ ᱟᱠᱟᱱ, ᱨᱩᱯᱟᱛᱮ ᱥᱟᱡᱟᱣ ᱟᱠᱟᱱᱟ᱾ ᱠᱩᱨᱟᱱ ᱦᱟᱫᱤᱥ ᱨᱮᱜᱮ ᱨᱚᱲ ᱢᱮᱱᱟᱜ, ᱞᱟᱸᱫᱟ ᱢᱮᱱᱟᱜ, ᱠᱩᱨᱟᱱ ᱦᱟᱫᱤᱥ ᱨᱮᱜᱮ ᱡᱚᱛᱚ ᱢᱮᱱᱟᱜ᱾ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭᱮ ᱞᱟᱹᱵᱤᱫᱟ, ᱥᱮᱨᱢᱟ ᱪᱟᱞᱟ ᱰᱟᱦᱟᱨ ᱩᱫᱩᱜ ᱟᱭᱟ᱾ ᱟᱨ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭᱮ ᱞᱟᱹᱵᱤᱫᱟᱭ, ᱥᱮᱨᱢᱟ ᱪᱟᱞᱟ ᱰᱟᱦᱟᱨ ᱩᱫᱩᱜ ᱟᱭᱟ᱾ स्टेज पर बैठे हुए उलमाए कराम, ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱡᱮ ᱛᱤᱦᱤᱧ ᱱᱤᱭᱟᱹ ᱯᱨᱳᱜᱨᱟᱢ, ᱱᱤᱭᱟᱹ ᱡᱟᱞᱥᱟ ᱯᱮ ᱫᱚᱦᱚ ᱟᱠᱟᱫ, ᱟᱯᱮ ᱯᱮ ᱟᱸᱡᱚᱢ ᱞᱮᱫᱟ, ᱚᱱᱟ ᱤᱥᱛᱤᱦᱟᱨ ᱯᱮ ᱯᱟᱲᱦᱟᱣ ᱞᱮᱫᱟ ᱡᱮ ᱟᱵᱫᱩᱨ ᱨᱚᱦᱤᱢ ᱴᱩᱰᱩ, ᱡᱮ ᱟᱵᱫᱩᱨ ᱨᱚᱦᱤᱢ ᱴᱩᱰᱩ ᱛᱤᱦᱤᱧᱮ ᱦᱤᱡᱩᱜ ᱠᱟᱱᱟ ᱟᱞᱮᱭᱟᱜ ᱡᱟᱞᱥᱟ ᱨᱮ᱾ ᱟᱵᱫᱩᱨ ᱨᱚᱦᱤᱢ ᱴᱩᱰᱩ ᱫᱚ ᱩᱱᱤ ᱵᱟᱭ ᱥᱮᱴᱮᱨ ᱞᱮᱱᱟ᱾ मेरा नाम अब्दुल रहीम टुडू नहीं है, अब्दुल सलाम टुडू। ᱛᱚ ᱜᱚᱜᱚ ᱟᱨ ᱵᱟᱵᱟ ᱟᱨ ᱢᱤᱥᱨᱟ ᱠᱚ, ᱟᱯᱮ ᱫᱚ ᱱᱤᱛᱚᱜ ᱯᱮ ᱡᱟᱹᱯᱤᱫ ᱠᱮᱫᱟ ᱱᱤᱭᱟᱹ ᱥᱤᱢᱨᱟ ᱥᱚᱢᱚᱭ ᱨᱮ, ᱢᱮᱱᱠᱷᱟᱱ ᱤᱧ ᱟᱹᱰᱤ ᱫᱩᱠᱷᱤ, ᱢᱮᱱᱠᱷᱟᱱ ᱟᱯᱮ ᱱᱤᱛᱚᱜ ᱱᱤᱭᱟᱹ ᱥᱴᱮᱡᱽ ᱨᱮ ᱥᱟᱭᱟᱫ ᱵᱟᱹᱱᱩᱜ ᱯᱮᱭᱟ, ᱢᱮᱱᱠᱷᱟᱱ ᱤᱧᱟᱹᱜ ᱛᱟᱠᱨᱤᱨ, ᱤᱧᱟᱹᱜ ᱞᱮᱠᱪᱟᱨ ᱟᱯᱮ ᱢᱳᱵᱟᱭᱤᱞ ᱨᱮᱯᱮ ᱟᱸᱡᱚᱢᱟ᱾ ᱤᱧ ᱦᱚᱸ ᱟᱯᱮᱧ ᱟᱸᱡᱚᱢ ᱟᱯᱮ ᱠᱟᱱᱟ ᱡᱮ ᱟᱯᱮ ᱟᱸᱡᱚᱢ ᱛᱟᱵᱚᱱ ᱯᱮ ᱡᱮ ᱟᱞᱞᱟᱦ ᱯᱟᱠ ᱨᱟᱵᱵᱩᱞ ᱤᱡᱽᱡᱚᱛ ᱱᱤᱭᱟᱹ ᱫᱷᱟᱹᱨᱛᱤ ᱟᱨ ᱥᱤᱨᱢᱟᱭ ᱵᱮᱱᱟᱣ ᱠᱟᱫᱟ᱾ ᱟᱨ ᱦᱚᱲ ᱦᱚᱯᱚᱱ ᱫᱚ ᱟᱯᱮ ᱯᱮ ᱢᱮᱱ ᱮᱫᱟ ᱡᱮ ᱱᱤᱭᱟᱹ ᱫᱷᱟᱹᱨᱛᱤ ᱟᱨ ᱥᱤᱨᱢᱟ ᱫᱚ ᱪᱟᱸᱫᱩ ᱵᱟᱵᱟᱭ ᱵᱮᱱᱟᱣ ᱠᱟᱫᱟ᱾ ᱟᱯᱮᱧ ᱟᱸᱡᱚᱢ ᱟᱯᱮ ᱠᱟᱱᱟ ᱤᱱᱥᱟᱟᱞᱞᱟᱦ᱾ ᱣᱟᱢᱟ ᱛᱚᱣᱯᱷᱤᱠ ᱤᱞᱞᱟ ᱵᱤᱞᱞᱟᱦ᱾ ᱛᱚ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱡᱮ ᱱᱤᱭᱟᱹ ᱫᱷᱟᱹᱨᱛᱤ ᱟᱨ ᱥᱤᱨᱢᱟ ᱵᱮᱱᱟᱣ ᱯᱟᱹᱦᱤᱞ ᱨᱮ ᱟᱞᱞᱟ ᱛᱟᱞᱟ, ᱩᱱᱤ ᱤᱥᱚᱨ, ᱩᱱᱤ ᱵᱷᱟᱜᱽᱣᱟᱱ, ᱡᱮ ᱩᱱᱠᱩ ᱢᱟᱱᱣᱟᱣᱟᱜ ᱟᱛᱢᱟᱭ ᱵᱮᱱᱟᱣ ᱞᱮᱫᱟ᱾ ᱫᱷᱟᱹᱨᱛᱤ ᱟᱨ ᱥᱤᱨᱢᱟ ᱵᱮᱱᱟᱣ ᱯᱟᱹᱦᱤᱞ, ᱛᱤᱱᱟᱹᱜ ᱯᱟᱹᱦᱤᱞ ᱨᱮ? 50,000 ᱵᱚᱪᱷᱚᱨ ᱯᱟᱹᱦᱤᱞ ᱨᱮ ᱩᱱᱤ ᱟᱞᱞᱟᱭ ᱟᱵᱚᱭ ᱠᱩᱞᱤ ᱞᱮᱫ ᱵᱚᱱᱟ, "ᱟᱞᱟᱥᱛᱩ ᱵᱤ ᱨᱚᱵᱵᱤᱠᱩᱢ?" ᱠᱤ ᱤᱧ ᱟᱯᱮᱨᱮᱱ ᱟᱞᱞᱟᱧ ᱵᱟᱝ ᱠᱟᱱᱟ? ᱟᱫᱚ ᱟᱵᱚ ᱡᱚᱛᱚ ᱢᱟᱱᱣᱟ ᱵᱚᱱ ᱢᱮᱱ ᱞᱮᱫᱟ, "ᱠᱟᱞᱩ ᱵᱟᱞᱟ", ᱪᱤᱠᱟ ᱞᱟᱹᱜᱤᱫ ᱵᱟᱝ? ᱟᱢ ᱠᱟᱱ ᱜᱮᱭᱟᱢ ᱟᱞᱮᱨᱮᱱ ᱤᱥᱚᱨ᱾ ᱵᱚᱭᱦᱟ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱦᱚᱸᱜᱼᱚ ᱱᱚᱝᱠᱟ ᱟᱵᱚ ᱥᱟᱱᱛᱟᱞ ᱥᱚᱢᱟᱡᱽ ᱨᱮ ᱱᱚᱝᱠᱟ ᱦᱩᱭᱩᱜ ᱠᱟᱱᱟ, ᱡᱟᱦᱟᱸ ᱫᱚ ᱥᱟᱱᱛᱟᱞ ᱦᱚᱯᱚᱱ ᱦᱚᱸ ᱢᱩᱥᱞᱟᱹ ᱫᱷᱚᱨᱚᱢ ᱨᱮᱠᱚ ᱠᱚᱱᱵᱷᱟᱨᱴᱚᱜ ᱠᱟᱱᱟ᱾ ᱟᱨ ᱟᱵᱚ ᱫᱚᱵᱚᱱ ᱠᱷᱚᱡᱟ ᱥᱟᱨᱱᱟ ᱠᱳᱰ, ᱦᱟᱱᱟ ᱠᱳᱰ, ᱚᱠᱟᱨᱮ ᱪᱮᱫ ᱚᱱᱠᱟ ᱵᱚᱱ ᱠᱷᱚᱡᱟ᱾ ᱟᱫᱚ ᱱᱚᱜᱼᱚ ᱱᱚᱝᱠᱟ ᱛᱮᱜᱮ ᱥᱚᱨᱠᱟᱨ ᱫᱚ ᱮᱢᱟ ᱵᱚᱱᱟ ᱡᱟᱦᱟᱱᱟᱜ? ᱡᱩᱫᱤ ᱟᱢ ᱟᱹᱫᱤᱵᱟᱹᱥᱤ ᱠᱟᱱᱟᱢ, ᱛᱚ ᱟᱢ ᱟᱹᱫᱤᱵᱟᱹᱥᱤ ᱨᱮᱱᱟᱜ ᱜᱮ ᱟᱢ ᱯᱨᱚᱪᱟᱨ ᱢᱮ, ᱛᱚᱵᱮ ᱟᱹᱱᱤᱡ ᱜᱮ ᱥᱚᱨᱠᱟᱨ ᱫᱚᱭ ᱮᱢ ᱫᱟᱲᱮᱭᱟᱜᱼᱟ ᱥᱟᱨᱱᱟ ᱠᱳᱰ᱾ ᱟᱭᱢᱟ ᱡᱟᱭᱜᱟ ᱨᱮ ᱦᱩᱭ ᱠᱟᱱᱟ, ᱥᱟᱨ ᱪᱟᱞᱟᱣ ᱠᱟᱱᱟ, ᱢᱮᱱᱠᱷᱟᱱ ᱱᱤᱛᱚᱜ ᱫᱷᱟᱹᱵᱤᱡ ᱥᱟᱨᱱᱟ ᱠᱳᱰ ᱟᱭᱢᱟ ᱞᱮᱠᱟᱱᱟᱜ ᱵᱟᱭ ᱮᱢ ᱠᱟᱫᱟ᱾ ᱪᱮᱫ ᱠᱷᱟᱹᱛᱤᱨ? ᱦᱚᱸᱜᱼᱚᱭ ᱵᱷᱤᱰᱤᱭᱳ ᱯᱮ ᱧᱮᱞ ᱠᱮᱫ ᱞᱟᱦᱟ ᱥᱮᱫ, ᱱᱚᱜᱼᱚ ᱱᱚᱣᱟ ᱠᱷᱟᱹᱛᱤᱨ ᱛᱮᱜᱮ ᱵᱟᱭ ᱮᱢᱚᱜ ᱠᱟᱱᱟ ᱟᱵᱚᱨᱮᱱ ᱥᱚᱨᱠᱟᱨ ᱫᱚ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱚᱝᱠᱟᱱᱟᱜ ᱵᱷᱤᱰᱤᱭᱳ ᱥᱟᱶᱛᱮ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾